ᱟᱢᱟᱜ ᱢᱟ ᱩᱢᱮᱨ 60 ᱵᱚᱪᱷᱚᱨ ᱦᱩᱭᱩᱜ ᱠᱟᱱ, ᱢᱟᱱᱮ ᱟᱢ ᱫᱚ ᱱᱤᱛ ᱫᱚ ᱢᱟᱱᱮ ᱞᱟᱦᱟ ᱞᱮᱠᱟ ᱫᱚ ᱫᱟᱲᱮ ᱫᱚ ᱵᱟᱹᱱᱩᱜ ᱛᱟᱢᱟ ᱡᱩᱣᱟᱹᱱ ᱚᱠᱛᱮ ᱞᱮᱠᱟ ᱫᱚ, ᱢᱮᱱᱠᱷᱟᱱ ᱮᱱᱛᱮ ᱨᱮᱦᱚᱸ ᱪᱤᱠᱟᱹᱛᱮᱢ ᱫᱟᱲᱮᱭᱟᱜ ᱠᱟᱱᱟ? ᱪᱟᱥ ᱪᱷᱟᱰᱟ ᱟᱨ ᱪᱮᱫ ᱮᱢ ᱠᱟᱹᱢᱤᱭᱮᱫᱼᱟ? ᱪᱟᱥ ᱪᱷᱟᱰᱟ ᱫᱚ ᱩᱱᱠᱩ ᱢᱤᱫ ᱵᱟᱨ᱾ ᱛᱟᱦᱞᱮ ᱩᱱᱟᱹᱜ ᱵᱚᱪᱷᱚᱨ ᱠᱷᱚᱱᱟᱜ ᱟᱢ ᱫᱚ ᱮᱴᱟᱜᱟᱜ ᱫᱚ ᱵᱟᱢ ᱠᱟᱹᱢᱤ ᱠᱟᱫᱟ? ᱵᱟᱹᱧ ᱠᱟᱹᱢᱤ ᱠᱟᱫᱟ᱾ ᱟᱨ ᱱᱚᱣᱟ ᱛᱮᱜᱮ ᱟᱢᱟᱜ ᱡᱤᱵᱚᱱ ᱫᱚ ᱪᱟᱞᱟᱜ ᱠᱟᱱᱟ? ᱟᱪᱪᱷᱟ, ᱴᱷᱤᱠ ᱜᱮᱭᱟ᱾ ᱢᱩᱪᱟᱹᱫ ᱨᱮ ᱢᱮᱱᱟᱹᱧ, ᱟᱵᱚ ᱥᱚᱢᱟᱡᱽ ᱨᱮᱱ ᱱᱤᱭᱟᱹ ᱜᱮᱠᱚ ᱢᱮᱱᱟ ᱡᱮ ᱪᱟᱥᱵᱟᱥ ᱫᱚ ᱟᱹᱰᱤ ᱠᱷᱟᱴᱟᱞᱤ ᱜᱮᱭᱟ, ᱱᱚᱣᱟ ᱛᱮᱫᱚ ᱡᱟᱦᱟᱱᱟᱜ ᱵᱟᱝ ᱦᱩᱭᱩᱜᱼᱟ, ᱪᱮᱫ ᱤᱧ ᱪᱟᱥᱟ, ᱦᱟᱹᱡᱨᱤ ᱠᱟᱹᱢᱤᱧ ᱪᱟᱞᱟᱜᱼᱟ ᱥᱮ ᱟᱨᱦᱚᱸ ᱱᱚᱠᱨᱤ ᱪᱟᱹᱠᱨᱤᱭᱟᱹᱧ᱾ ᱢᱟᱱᱮ ᱱᱚᱠᱨᱤ ᱪᱟᱹᱠᱨᱤ ᱡᱩᱫᱤ ᱵᱟᱭ ᱧᱟᱢ ᱞᱮᱫᱟ ᱥᱮ, ᱛᱚ ᱩᱱᱤ ᱫᱚ ᱧᱩ ᱠᱟᱛᱮ ᱵᱮᱨᱵᱟᱫ ᱮᱱᱟ, ᱢᱮᱱᱟ ᱤᱧᱟᱹᱜ ᱡᱤᱱᱫᱮᱜᱤ ᱫᱚ ᱵᱮᱨᱵᱟᱫ ᱮᱱᱟ᱾ ᱛᱚ ᱩᱱᱠᱩ ᱠᱚ ᱫᱤᱥᱚᱢ ᱨᱮᱱ ᱦᱚᱲ ᱟᱢ ᱟᱯᱱᱟᱨ ᱥᱮᱫ ᱠᱷᱚᱱ ᱪᱮᱫ ᱥᱟᱸᱫᱮᱥ ᱮᱢ ᱮᱢᱟ ᱠᱚᱣᱟ, ᱥᱮ ᱪᱮᱫ ᱮᱢ ᱵᱟᱛᱞᱟᱣ ᱠᱚᱣᱟ, ᱥᱮ ᱪᱮᱫ ᱠᱟᱛᱷᱟ ᱟᱢ ᱫᱤᱥᱚᱢ ᱨᱮᱱ ᱦᱚᱲ ᱢᱮᱱ ᱥᱟᱱᱟᱢ ᱢᱮᱭᱟ? ᱧᱮᱞ ᱫᱟᱵᱚᱱ, ᱵᱟᱦᱟᱨ ᱵᱚᱱ ᱪᱟᱞᱟᱜ ᱠᱟᱱᱟ᱾ ᱥᱟᱱᱟᱢ ᱠᱚ ᱡᱚᱦᱟᱨ᱾ ᱛᱚ ᱵᱟᱲᱟᱭ ᱜᱮᱭᱟᱵᱚᱱ ᱡᱮ ᱟᱵᱚ ᱥᱟᱱᱛᱟᱞ ᱦᱚᱯᱚᱱ ᱫᱚ ᱱᱚᱣᱟ ᱡᱟᱦᱟᱸ ᱪᱟᱥᱵᱟᱥ ᱟᱨ ᱜᱟᱹᱭ ᱰᱟᱹᱝᱨᱤ ᱟᱹᱥᱩᱞ, ᱱᱚᱣᱟ ᱨᱮᱜᱮ ᱟᱹᱰᱤ ᱥᱮᱫᱟᱭ ᱠᱷᱚᱱ ᱵᱚᱱ ᱛᱟᱦᱮᱸ ᱠᱟᱱᱟ᱾ ᱟᱨ ᱱᱮᱛᱟᱨ ᱵᱚᱱ ᱚᱞ ᱯᱟᱲᱦᱟᱣ ᱮᱱᱟ᱾ ᱛᱚ ᱚᱞ ᱯᱟᱲᱦᱟᱣ ᱮᱱᱛᱮ ᱟᱵᱚ ᱱᱤᱛᱚᱜ, ᱱᱮᱛᱟᱨ ᱫᱚ ᱱᱚᱠᱨᱤ ᱜᱮᱵᱚᱱ ᱯᱟᱸᱡᱟᱭᱮᱫᱼᱟ, ᱱᱚᱠᱨᱤ ᱠᱚᱜᱮ ᱵᱚᱱ ᱯᱟᱸᱡᱟᱭᱮᱫᱼᱟ, ᱯᱨᱟᱭᱵᱷᱮᱴ ᱱᱚᱠᱨᱤ ᱥᱮ ᱥᱚᱨᱠᱟᱨᱤ ᱱᱚᱠᱨᱤ᱾ ᱟᱨ ᱪᱮᱫ ᱵᱚᱱ ᱢᱮᱱᱟ ᱱᱮᱛᱟᱨ ᱫᱚ ᱡᱮ ᱱᱚᱣᱟ ᱪᱟᱥᱵᱟᱥ ᱟᱨ ᱱᱚᱣᱟ ᱥᱤᱢ ᱥᱩᱠᱨᱤ ᱥᱮ ᱢᱮᱨᱚᱢ ᱵᱷᱤᱰᱤ ᱥᱮ ᱜᱟᱹᱭ ᱰᱟᱹᱝᱨᱤ ᱟᱹᱥᱩᱞ ᱛᱮᱫᱚ ᱪᱮᱫ ᱦᱚᱸ ᱵᱟᱝ ᱦᱩᱭᱩᱜᱼᱟ᱾ ᱢᱮᱱᱠᱷᱟᱱ ᱡᱩᱫᱤ ᱵᱚᱱ ᱛᱩᱞᱟᱹ ᱡᱚᱠᱷᱟ ᱞᱮᱠᱷᱟᱱ ᱡᱮ ᱱᱤᱛᱚᱜ ᱡᱮᱢᱚᱱ ᱵᱚᱱ ᱧᱮᱞ ᱮᱫᱟ ᱥᱚᱨᱠᱟᱨ ᱨᱮᱦᱚᱸ ᱡᱟᱦᱟᱸ ᱯᱚᱥᱩ ᱯᱟᱞᱚᱱ ᱵᱤᱵᱷᱟᱜᱽ ᱢᱮᱱᱟᱜᱼᱟ ᱥᱮ ᱠᱨᱤᱥᱤ ᱵᱤᱵᱷᱟᱜᱽ ᱢᱮᱱᱟᱜᱼᱟ, ᱟᱨ ᱩᱱᱤ ᱦᱚᱸ ᱟᱹᱰᱤ ᱟᱸᱴ ᱜᱚᱲᱚᱭ ᱮᱢᱚᱜ ᱠᱟᱱᱟ᱾ ᱟᱨ ᱩᱱᱤ ᱱᱚᱣᱟᱭ ᱢᱮᱱ ᱛᱟᱦᱮᱱᱟ ᱡᱮ ᱱᱚᱣᱟ ᱠᱚᱦᱚᱸ ᱟᱹᱰᱤ ᱢᱟᱨᱟᱝ ᱠᱟᱢᱟᱣ ᱨᱮᱱᱟᱜ ᱥᱨᱳᱛ ᱠᱟᱱᱟ, ᱥᱮ ᱱᱚᱣᱟ ᱠᱷᱚᱱ ᱦᱚᱸᱵᱚᱱ ᱠᱟᱢᱟᱣ ᱫᱟᱲᱮᱭᱟᱜᱼᱟ᱾ ᱛᱚᱵᱮ ᱢᱮᱱᱠᱷᱟᱱ ᱱᱤᱛᱚᱜ ᱫᱚ ᱟᱵᱚ ᱥᱟᱱᱛᱟᱲ ᱦᱚᱯᱚᱱ ᱫᱚ ᱱᱤᱛᱚᱜ ᱵᱚᱱ ᱵᱟᱹᱜᱤ ᱩᱛᱟᱹᱨ ᱠᱟᱜᱼᱟ᱾ ᱟᱹᱰᱤ ᱠᱚᱢ ᱦᱚᱲ ᱜᱮ ᱱᱚᱣᱟ ᱠᱷᱚᱱ ᱠᱟᱢᱟᱣ ᱨᱮᱱᱟᱜ ᱠᱚ ᱦᱩᱫᱤᱥᱮᱜᱼᱟ, ᱱᱚᱠᱨᱤ ᱪᱟᱹᱠᱨᱤ ᱠᱚ ᱯᱟᱸᱡᱟᱭᱮᱜᱼᱟ᱾ ᱛᱚ ᱱᱤᱛᱚᱜ ᱤᱧ ᱦᱮᱡ ᱟᱠᱟᱱ ᱛᱟᱵᱚᱱᱟ, ᱱᱚᱣᱟ ᱫᱚ ᱦᱟᱸᱜ ᱡᱟᱦᱟᱸ ᱫᱚ ᱡᱷᱟᱲᱠᱷᱚᱸᱰ ᱯᱚᱱᱚᱛ, ᱫᱷᱟᱱᱵᱟᱫᱽ ᱡᱮᱞᱟ ᱟᱨ ᱴᱩᱱᱰᱤ ᱯᱨᱚᱠᱷᱚᱸᱰ ᱨᱮ᱾ ᱟᱨ ᱚᱸᱰᱮ ᱢᱤᱫᱴᱮᱱ ᱢᱮᱱᱟᱜᱼᱟ ᱠᱟᱨᱢᱟᱴᱟᱲ ᱟᱹᱛᱩ, ᱚᱸᱰᱮ ᱜᱤᱧ ᱦᱮᱡ ᱟᱠᱟᱱ ᱛᱟᱵᱚᱱᱟ᱾ ᱛᱚ ᱱᱚᱰᱮ ᱤᱧ ᱞᱟᱦᱟ ᱠᱷᱚᱱᱟᱜ ᱤᱧ ᱟᱸᱡᱚᱢ ᱞᱮᱜᱼᱟ ᱡᱮ ᱢᱤᱫᱴᱮᱱ ᱠᱟᱠᱟ ᱢᱮᱱᱟᱭᱟ, ᱱᱩᱭ ᱩᱢᱮᱨ ᱯᱟᱞᱮ ᱦᱩᱭᱩᱜ ᱠᱟᱱ ᱛᱟᱭᱟ 60 ᱥᱟᱞ ᱦᱚᱸᱭ ᱯᱟᱨᱚᱢ ᱟᱠᱟᱜᱼᱟ᱾ ᱢᱟᱱᱮ ᱱᱩᱭ ᱫᱚ, ᱢᱟᱱᱮ ᱪᱮᱫ ᱤᱧ ᱢᱮᱱᱟ, ᱱᱤᱛᱚᱜ ᱫᱚ ᱩᱱᱟᱹᱜ ᱫᱟᱲᱮ ᱵᱟᱹᱱᱩᱜ ᱛᱟᱭᱟ ᱡᱟᱦᱟᱸ ᱛᱤᱱᱟᱹᱜ ᱟᱵᱚ ᱵᱚᱱ ᱢᱮᱱ ᱫᱟᱲᱮᱭᱟᱜᱼᱟ, ᱢᱮᱱᱠᱷᱟᱱ ᱱᱩᱭ ᱟᱭᱟᱜ ᱫᱟᱲᱮ ᱡᱟᱦᱟᱸ ᱛᱤᱱᱟᱹᱜ ᱵᱟᱹᱱᱩᱜᱼᱟ, ᱚᱱᱟ ᱠᱷᱚᱱ ᱦᱚᱸ ᱵᱮᱥᱤ ᱠᱟᱹᱢᱤ ᱠᱟᱛᱮ ᱩᱫᱩᱜ ᱟᱠᱟᱫᱼᱟ᱾ ᱛᱚ ᱱᱚᱰᱮ ᱱᱩᱭ ᱥᱩᱨ ᱨᱮᱜᱮ ᱢᱮᱱᱟᱭᱟ᱾ ᱠᱟᱠᱟ, ᱟᱢᱟᱜ ᱧᱩᱛᱩᱢ ᱪᱮᱫ? ᱤᱧᱟᱹᱜ ᱧᱩᱛᱩᱢ ᱫᱚ ᱢᱩᱱᱥᱤ ᱦᱮᱢᱵᱨᱚᱢ᱾ ᱢᱩᱱᱥᱤ ᱦᱮᱢᱵᱨᱚᱢ᱾ ᱟᱨ ᱪᱮᱫ ᱤᱧ ᱢᱮᱱᱟ, ᱩᱢᱮᱨ ᱫᱚ ᱛᱤᱱᱟᱹᱜ ᱜᱟᱱ ᱦᱩᱭᱩᱜ ᱠᱟᱱ ᱛᱟᱢᱟ ᱟᱢᱟᱜ ᱫᱚ? ᱳᱭ 55-60 ᱜᱟᱱ ᱦᱩᱭᱩᱜ ᱠᱟᱱᱟ᱾ 60 ᱜᱟᱱ ᱦᱩᱭᱩᱜᱼᱟ᱾ ᱦᱮᱸ, 60 ᱫᱚᱢ ᱯᱟᱨᱚᱢ ᱠᱟᱜ ᱜᱮᱭᱟ᱾ ᱛᱚᱵᱮ ᱱᱤᱛ ᱫᱚ ᱪᱮᱫ ᱮᱢ ᱪᱤᱠᱟᱹᱭᱮᱫᱟ? ᱠᱷᱮᱛᱤ ᱵᱟᱲᱤ ᱜᱮ, ᱱᱚᱣᱟ ᱥᱟᱠ ᱥᱚᱵᱽᱡᱤ ᱠᱚᱜᱮ᱾ ᱟᱪᱪᱷᱟ᱾ ᱱᱚᱜᱼᱚ ᱱᱤᱭᱟᱹ ᱱᱚᱜᱼᱚᱭ ᱢᱟᱹᱨᱤᱪ ᱠᱟᱱ ᱛᱟᱢᱟ ᱱᱚᱣᱟ ᱫᱚ ᱵᱟᱝ? ᱦᱮᱸ, ᱢᱟᱹᱨᱤᱪ᱾ ᱟᱪᱪᱷᱟ, ᱱᱚᱜᱼᱚᱭ ᱯᱮ ᱧᱮᱞ ᱫᱟᱲᱮᱭᱟᱜᱼᱟ, ᱱᱚᱜᱼᱚᱭ ᱢᱟᱹᱨᱤᱪ ᱮ ᱜᱚᱫ ᱮᱫᱟ ᱱᱤᱛᱚᱜ, ᱱᱚᱜᱼᱚᱭ ᱢᱟᱹᱨᱤᱪ ᱮ ᱜᱚᱫ ᱮᱫᱟ᱾ ᱟᱨ ᱱᱚᱜᱼᱚᱭ ᱱᱚᱣᱟ ᱨᱮ ᱱᱚᱜᱼᱚ ᱱᱩᱱᱟᱹᱜ ᱢᱟᱨᱟᱝ, ᱟᱹᱰᱤ ᱢᱟᱨᱟᱝ ᱵᱟᱲᱜᱮ ᱢᱮᱱᱟᱜᱼᱟ, ᱱᱚᱰᱮ ᱢᱟᱹᱨᱤᱪ ᱮ ᱨᱚᱦᱚᱭ ᱠᱟᱫᱟ᱾ ᱟᱨ ᱪᱮᱫ ᱠᱚᱢ ᱨᱚᱦᱚᱭ ᱠᱟᱫᱟ? ᱢᱮᱱᱟᱜᱼᱟ, ᱵᱤᱞᱟᱹᱛᱤ ᱢᱮᱱᱟᱜᱼᱟ, ᱵᱮᱸᱜᱟᱲ ᱢᱮᱱᱟᱜᱼᱟ, ᱢᱚᱴᱚᱨ ᱢᱮᱱᱟᱜᱼᱟ, ᱢᱟᱞᱦᱟᱱ ᱠᱚ ᱢᱮᱱᱟᱜᱼᱟ᱾ ᱟᱪᱪᱷᱟ᱾ ᱟᱹᱞᱩ ᱠᱚ᱾ ᱟᱫᱚ, ᱟᱪᱪᱷᱟ, ᱢᱤᱫᱴᱮᱱ, ᱢᱟᱱᱮ 12 ᱢᱟᱹᱦᱱᱟᱹ ᱜᱮᱢ ᱪᱟᱥᱟ ᱟᱢ? 12 ᱢᱟᱹᱦᱱᱟᱹ ᱜᱮ᱾ ᱚᱱᱟ ᱱᱤᱨᱟᱹᱱ ᱦᱚᱸ, ᱚᱱᱟ ᱱᱤᱨᱟᱹᱱ ᱡᱚᱠᱷᱟ ᱦᱚᱸ, ᱢᱟᱱᱮ ᱡᱤᱴᱷᱩᱣᱟᱹ ᱥᱚᱵᱽᱡᱤ ᱠᱚᱧ ᱞᱟᱜᱟᱣᱟ᱾ ᱦᱮᱸ᱾ ᱠᱟᱨᱞᱟ, ᱡᱷᱤᱸᱜᱟᱹ, ᱠᱟᱹᱫᱩ, ᱠᱟᱨᱮᱞᱟ᱾ ᱦᱮᱸ᱾ ᱚᱱᱟ ᱠᱚᱜᱮ ᱛᱮ ᱜᱩᱡᱟᱹᱨ ᱵᱟᱥᱟᱨ ᱦᱩᱭᱩᱜ ᱠᱟᱱᱟ᱾ ᱟᱪᱪᱷᱟ, ᱢᱤᱫᱴᱮᱱ ᱠᱚ ᱢᱮᱱᱟ ᱠᱟᱠᱟ, ᱢᱮᱱᱟᱠᱚ ᱡᱮ, ᱢᱟᱱᱮ ᱪᱟᱥ ᱫᱚ ᱟᱹᱰᱤ ᱟᱡᱷᱟᱴ ᱜᱮᱭᱟ, ᱟᱹᱰᱤ ᱡᱟᱹᱥᱛᱤ ᱟᱡᱷᱟᱴ ᱜᱮᱭᱟ᱾ ᱟᱨ ᱢᱟᱱᱮ ᱡᱩᱣᱟᱹᱱ ᱦᱚᱲ ᱦᱚᱸ ᱢᱮᱱᱟᱠᱚ, "ᱪᱟᱥ ᱨᱮ ᱪᱮᱫ ᱮᱢ ᱠᱷᱟᱴᱟᱜᱼᱟ, ᱮᱠᱫᱚᱢ ᱟᱡᱷᱟᱴ ᱜᱮᱭᱟ ᱟᱨ ᱯᱩᱭᱥᱟᱹ ᱵᱟᱝ ᱦᱩᱭᱩᱜᱼᱟ᱾ ᱟᱨ ᱩᱱᱟᱹᱜ ᱟᱡᱷᱟᱴ ᱫᱚᱢ ᱠᱷᱟᱴᱟᱣ ᱫᱟᱲᱮᱭᱟᱜᱼᱟ? ᱵᱟᱢ ᱠᱷᱟᱴᱟᱣ ᱫᱟᱲᱮᱭᱟᱜᱼᱟ, ᱠᱷᱟᱴᱟᱣ ᱜᱩᱡᱩᱜ ᱟᱢ", ᱱᱚᱝᱠᱟ ᱠᱟᱛᱷᱟ ᱠᱚ ᱢᱮᱱᱟ᱾ ᱢᱮᱱᱠᱷᱟᱱ ᱟᱢᱟᱜ ᱢᱟ ᱩᱢᱮᱨ 60 ᱵᱚᱪᱷᱚᱨ ᱦᱩᱭᱩᱜ ᱠᱟᱱ, ᱢᱟᱱᱮ ᱟᱢ ᱫᱚ ᱱᱤᱛ ᱫᱚ ᱢᱟᱱᱮ ᱞᱟᱦᱟ ᱞᱮᱠᱟ ᱫᱚ ᱫᱟᱲᱮ ᱫᱚ ᱵᱟᱹᱱᱩᱜ ᱛᱟᱢᱟ ᱡᱩᱣᱟᱹᱱ ᱚᱠᱛᱮ ᱞᱮᱠᱟ ᱫᱚ, ᱢᱮᱱᱠᱷᱟᱱ ᱮᱱᱛᱮ ᱨᱮᱦᱚᱸ ᱪᱤᱠᱟᱹᱛᱮᱢ ᱫᱟᱲᱮᱭᱟᱜ ᱠᱟᱱᱟ? ᱢᱮᱱᱠᱷᱟᱱ ᱫᱷᱟᱱᱵᱟᱫᱽ ᱡᱟᱹᱨᱤᱭᱟᱹ ᱵᱚᱱ ᱪᱟᱞᱟᱜ ᱠᱟᱱᱟ, ᱱᱚᱣᱟ ᱠᱷᱚᱡ ᱡᱟᱹᱥᱛᱤ ᱠᱷᱟᱴᱟᱣ ᱢᱟ ᱚᱸᱰᱮ ᱜᱮ ᱢᱮᱱᱟᱜᱼᱟ, ᱢᱮᱱᱠᱷᱟᱱ ᱱᱚᱣᱟ ᱠᱚ ᱟᱹᱰᱤ ᱠᱚᱢ ᱠᱷᱟᱴᱟᱣ ᱢᱮᱱᱟᱜᱼᱟ᱾ ᱟᱪᱪᱷᱟ᱾ ᱚᱲᱟᱜ ᱨᱮᱱᱟᱜ ᱠᱷᱟᱴᱟᱣ ᱫᱚ ᱠᱚᱢ ᱠᱷᱟᱴᱟᱣ ᱜᱮ, ᱟᱨ ᱚᱸᱰᱮ ᱟᱵᱚ ᱦᱟᱹᱡᱨᱤ ᱠᱟᱹᱢᱤ ᱥᱮ ᱡᱟᱦᱟᱱᱟᱜ ᱠᱟᱹᱢᱤ ᱵᱚᱱ ᱪᱟᱞᱟᱜ ᱠᱟᱱᱟ ᱢᱚᱡᱽᱫᱩᱨᱤ ᱞᱟᱹᱜᱤᱫ ᱛᱮ, ᱢᱮᱱᱠᱷᱟᱱ ᱚᱸᱰᱮ ᱫᱚ ᱟᱹᱰᱤ ᱠᱚᱥᱴᱚ ᱜᱮ ᱢᱮᱱᱟᱜᱼᱟ᱾ ᱚᱠᱟ ᱨᱮᱪᱚ ᱫᱟᱜ, ᱵᱷᱟᱞᱮ ᱫᱟᱜ ᱦᱚᱸ ᱵᱟᱢ ᱧᱟᱢᱟ᱾ ᱟᱨ ᱛᱟᱦᱮᱱ ᱡᱟᱭᱜᱟ ᱥᱮ ᱡᱟᱦᱟᱱ ᱞᱟᱹᱜᱤᱫ ᱛᱮᱦᱚᱸ ᱟᱹᱰᱤ ᱢᱩᱥᱠᱤᱞ ᱜᱮᱭᱟ ᱚᱸᱰᱮ ᱫᱚ᱾ ᱟᱨ ᱟᱯᱱᱟᱨ ᱛᱮ ᱠᱷᱮᱛᱤ ᱵᱟᱲᱤ ᱞᱮᱠᱷᱟᱱ ᱤᱱᱟᱹ ᱠᱷᱚᱡ ᱜᱮ ᱥᱟᱱᱟᱢᱟᱜ ᱥᱩᱵᱤᱫᱷᱟ ᱨᱮ ᱚᱲᱟᱜ ᱨᱮᱦᱚᱸᱢ ᱛᱟᱦᱮᱱᱟ, ᱯᱚᱭᱥᱟ ᱴᱟᱠᱟ ᱦᱚᱸ ᱨᱳᱡᱽᱜᱟᱨᱚᱜᱼᱟ ᱩᱱᱟᱹᱜ ᱜᱮ᱾ ᱢᱮᱱᱠᱷᱟᱡ ᱫᱚ ᱚᱸᱰᱮᱱᱟᱜ ᱟᱨ ᱱᱚᱸᱰᱮᱱᱟᱜ ᱫᱚ ᱵᱚᱦᱩᱛ ᱚᱱᱛᱚᱨ ᱜᱮ ᱵᱩᱡᱷᱟᱹᱜ ᱠᱟᱱᱟ᱾ ᱟᱪᱪᱷᱟ, ᱢᱮᱱᱮᱫ ᱟᱹᱧ, ᱱᱚᱜᱼᱚᱭ ᱮᱢ ᱪᱟᱥᱮᱫ ᱟᱢ, ᱪᱟᱥ ᱪᱷᱟᱰᱟ ᱟᱨ ᱪᱮᱫ ᱮᱢ ᱠᱟᱹᱢᱤᱭᱮᱫᱼᱟ? ᱪᱟᱥ ᱪᱷᱟᱰᱟ ᱫᱚ ᱩᱱᱠᱩ ᱢᱤᱫ ᱵᱟᱨ ᱢᱮᱨᱚᱢ ᱠᱚᱦᱚᱸ ᱠᱚ ᱛᱟᱦᱮᱱ ᱠᱷᱟᱡ ᱫᱚ ᱩᱱᱠᱩ ᱛᱮᱦᱚᱸ ᱢᱤᱫ ᱵᱟᱨ ᱯᱚᱭᱥᱟ ᱦᱩᱭᱩᱜ ᱠᱟᱱ ᱜᱮᱭᱟ᱾ ᱟᱪᱪᱷᱟ᱾ ᱢᱮᱨᱚᱢ ᱠᱚ ᱥᱩᱠᱨᱤ ᱠᱚᱠᱚ ᱛᱟᱦᱮᱱ ᱠᱷᱟᱡ ᱚᱱᱟ ᱦᱚᱸ ᱟᱪᱪᱷᱟ᱾ ᱵᱷᱟᱞᱮ ᱡᱤᱱᱤᱥ ᱠᱟᱱ ᱜᱮᱭᱟ᱾ ᱦᱮᱸ, ᱟᱪᱪᱷᱟ, ᱢᱩᱪᱟᱹᱫ ᱠᱩᱠᱞᱤ ᱢᱤᱫᱴᱮᱱ ᱤᱧ ᱠᱩᱠᱞᱤᱭᱮᱫ ᱢᱮᱭᱟ ᱡᱮ ᱱᱚᱣᱟ ᱡᱟᱦᱟᱸᱢ ᱪᱟᱥᱮᱜᱼᱟ, ᱥᱟᱞ ᱵᱷᱳᱨᱮᱢ ᱢᱮᱱᱮᱫᱼᱟ ᱪᱟᱥᱟᱹᱧ, ᱛᱚ ᱱᱚᱣᱟ ᱛᱮ ᱟᱢᱟᱜ ᱡᱤᱵᱚᱱ ᱢᱟᱱᱮ ᱯᱟᱨᱚᱢᱚᱜ ᱠᱟᱱᱟ, ᱠᱷᱟᱸᱰᱟᱜ ᱠᱟᱱᱟ, ᱱᱚᱣᱟ ᱡᱮᱭᱥᱮ ᱡᱚᱢ ᱧᱩ ᱠᱚ ᱦᱩᱭᱱᱟ ᱥᱮ ᱵᱟᱫ ᱵᱟᱹᱠᱤ ᱮᱴᱟᱜ ᱡᱟᱹᱨᱩᱨᱟᱛ ᱥᱟᱢᱟᱱ? ᱡᱟᱹᱨᱩᱨᱟᱛ ᱥᱟᱢᱟᱱ ᱦᱩᱭᱩᱜ ᱠᱟᱱ ᱜᱮᱭᱟ᱾ ᱟᱪᱪᱷᱟ᱾ ᱡᱮᱭᱥᱮ ᱠᱤ ᱠᱳᱱᱳ ᱫᱩᱠ ᱵᱤᱯᱚᱫ ᱨᱮᱦᱚᱸ ᱢᱤᱫ ᱵᱟᱨ ᱯᱚᱭᱥᱟ ᱛᱮ ᱡᱟᱢᱟ ᱞᱮᱠᱷᱟᱡ ᱫᱚ ᱚᱱᱟ ᱦᱚᱸ ᱫᱩᱠ ᱥᱟᱢᱲᱟᱜ ᱠᱟᱱ ᱜᱮᱭᱟ᱾ ᱦᱮᱸ᱾ ᱦᱮᱸ᱾ ᱟᱪᱪᱷᱟ, ᱛᱤᱱᱟᱹᱜ ᱵᱚᱪᱷᱚᱨ ᱠᱷᱚᱱ ᱮᱢ ᱪᱟᱥ ᱮᱫᱟ? ᱤᱧ ᱫᱚ ᱦᱩᱭᱩᱜ ᱠᱟᱱᱟ, ᱤᱧ ᱫᱚ 86-87 ᱠᱷᱚᱡ ᱜᱤᱧ ᱪᱟᱥ ᱮᱫᱟ᱾ ᱟᱪᱪᱷᱟ, ᱟᱪᱪᱷᱟ᱾ ᱛᱟᱦᱞᱮ ᱩᱱᱟᱹᱜ ᱵᱚᱪᱷᱚᱨ ᱠᱷᱚᱱᱟᱜ ᱟᱢ ᱫᱚ ᱮᱴᱟᱜᱟᱜ ᱫᱚ ᱵᱟᱢ ᱠᱟᱹᱢᱤ ᱠᱟᱫᱟ? ᱵᱟᱹᱧ ᱠᱟᱹᱢᱤ ᱠᱟᱫᱟ᱾ ᱟᱨ ᱱᱚᱣᱟ ᱛᱮᱜᱮ ᱟᱢᱟᱜ ᱡᱤᱵᱚᱱ ᱫᱚ ᱪᱟᱞᱟᱜ ᱠᱟᱱᱟ? ᱟᱪᱪᱷᱟ, ᱴᱷᱤᱠ ᱜᱮᱭᱟ᱾ ᱢᱩᱪᱟᱹᱫ ᱨᱮ ᱢᱮᱱᱟᱹᱧ, ᱟᱵᱚ ᱥᱚᱢᱟᱡᱽ ᱨᱮᱱ ᱱᱤᱭᱟᱹ ᱜᱮᱠᱚ ᱢᱮᱱᱟ ᱡᱮ ᱪᱟᱥᱵᱟᱥ ᱫᱚ ᱟᱹᱰᱤ ᱠᱷᱟᱴᱟᱞᱤ ᱜᱮᱭᱟ, ᱱᱚᱣᱟ ᱛᱮᱫᱚ ᱡᱟᱦᱟᱱᱟᱜ ᱵᱟᱝ ᱦᱩᱭᱩᱜᱼᱟ, ᱪᱮᱫ ᱤᱧ ᱪᱟᱥᱟ, ᱦᱟᱹᱡᱨᱤ ᱠᱟᱹᱢᱤᱧ ᱪᱟᱞᱟᱜᱼᱟ ᱥᱮ ᱟᱨᱦᱚᱸ ᱱᱚᱠᱨᱤ ᱪᱟᱹᱠᱨᱤᱭᱟᱹᱧ᱾ ᱢᱟᱱᱮ ᱱᱚᱠᱨᱤ ᱪᱟᱹᱠᱨᱤ ᱡᱩᱫᱤ ᱵᱟᱭ ᱧᱟᱢ ᱞᱮᱫᱟ ᱥᱮ, ᱛᱚ ᱩᱱᱤ ᱫᱚ ᱧᱩ ᱠᱟᱛᱮ ᱵᱮᱨᱵᱟᱫ ᱮᱱᱟ, ᱢᱮᱱᱟ ᱤᱧᱟᱹᱜ ᱡᱤᱱᱫᱮᱜᱤ ᱫᱚ ᱵᱮᱨᱵᱟᱫ ᱮᱱᱟ᱾ ᱛᱚ ᱩᱱᱠᱩ ᱠᱚ ᱫᱤᱥᱚᱢ ᱨᱮᱱ ᱦᱚᱲ ᱟᱢ ᱟᱯᱱᱟᱨ ᱥᱮᱫ ᱠᱷᱚᱱ ᱪᱮᱫ ᱥᱟᱸᱫᱮᱥ ᱮᱢ ᱮᱢᱟ ᱠᱚᱣᱟ, ᱥᱮ ᱪᱮᱫ ᱮᱢ ᱵᱟᱛᱞᱟᱣ ᱠᱚᱣᱟ, ᱥᱮ ᱪᱮᱫ ᱠᱟᱛᱷᱟ ᱟᱢ ᱫᱤᱥᱚᱢ ᱨᱮᱱ ᱦᱚᱲ ᱢᱮᱱ ᱥᱟᱱᱟᱢ ᱢᱮᱭᱟ? ᱧᱮᱞ ᱫᱟᱵᱚᱱ, ᱵᱟᱦᱟᱨ ᱵᱚᱱ ᱪᱟᱞᱟᱜ ᱠᱟᱱᱟ, ᱡᱮ ᱜᱮ ᱢᱤᱫ ᱵᱟᱨ ᱦᱟᱯᱛᱟ ᱵᱚᱱ ᱦᱟᱹᱡᱨᱤ ᱢᱟᱹᱡᱨᱤ ᱥᱮ ᱡᱟᱦᱟᱱᱟᱜ ᱵᱚᱱ ᱠᱟᱹᱢᱤᱭᱮᱫᱟ, ᱠᱟᱹᱢᱤ ᱠᱟᱛᱮ ᱦᱮᱡ ᱠᱟᱛᱮ ᱢᱟᱱᱮ ᱰᱷᱮᱨ ᱛᱮ ᱢᱟ ᱧᱩ ᱥᱮᱫ ᱜᱮᱵᱚᱱ ᱯᱟᱠᱟ ᱦᱮᱡ ᱛᱚᱨᱟ, ᱦᱤᱡᱩᱜ ᱦᱤᱡᱩᱜ ᱛᱮᱜᱮ ᱟᱫᱷᱟ ᱯᱚᱭᱥᱟ ᱢᱟ ᱦᱚᱨ ᱨᱮᱜᱮ ᱵᱚᱱ ᱧᱩᱭᱮᱫᱟ, ᱢᱮᱱᱠᱷᱟᱱ ᱚᱲᱟᱜ ᱨᱮᱫᱚ ᱡᱮ ᱜᱮ ᱜᱷᱟᱴᱟ ᱵᱟᱲᱦᱟᱣ ᱠᱟᱱᱟ, ᱚᱱᱟ ᱫᱚ ᱚᱱᱟ ᱮᱱᱦᱚᱸ ᱵᱟᱝ ᱯᱩᱨᱟᱹᱜ ᱠᱟᱱᱟ ᱩᱱᱟᱹᱜ ᱠᱟᱹᱢᱤ ᱠᱟᱛᱮ ᱦᱚᱸ ᱵᱟᱦᱨᱮ ᱨᱮ ᱪᱟᱞᱟᱣ ᱠᱟᱛᱮ᱾ ᱟᱨ ᱡᱩᱫᱤ ᱚᱲᱟᱜ ᱨᱮ ᱨᱳᱡᱽ ᱦᱤᱞᱳᱜ ᱢᱤᱫ ᱵᱟᱨ ᱯᱚᱭᱥᱟ ᱦᱤᱡᱩᱜᱼᱟ, ᱤᱱᱟᱹ ᱛᱮᱜᱮ ᱥᱟᱱᱟᱢ ᱩᱛᱩ ᱦᱚᱸ ᱠᱚᱦᱚᱸ ᱵᱟᱧᱪᱟᱜ ᱠᱟᱱᱟ, ᱥᱮ ᱡᱚᱢᱟᱜ ᱦᱚᱸ ᱜᱷᱟᱴᱟᱞ ᱵᱟᱲᱦᱟᱣ ᱠᱤᱨᱤᱧ ᱦᱩᱭᱩᱜ ᱠᱟᱱ ᱜᱮᱭᱟ᱾ ᱛᱟᱦᱚᱞᱮ ᱴᱷᱤᱠ ᱜᱮᱭᱟ, ᱟᱸᱡᱚᱢ ᱠᱮᱜᱼᱟ ᱯᱮ ᱱᱚᱜᱼᱚ ᱱᱚᱝᱠᱟ, ᱱᱩᱭ ᱠᱟᱠᱟ ᱡᱟᱦᱟᱸᱭ ᱢᱮᱱ ᱠᱮᱜᱼᱟ ᱡᱮ ᱡᱟᱦᱟᱸ ᱵᱟᱦᱨᱮ ᱠᱟᱹᱢᱤ ᱵᱚᱱ ᱪᱟᱞᱟᱜ ᱠᱟᱱᱟ, ᱛᱚ ᱚᱱᱟ ᱢᱟ ᱚᱱᱛᱮ ᱨᱮᱜᱮ ᱟᱹᱰᱤᱜᱟᱱ ᱴᱟᱠᱟ ᱵᱚᱱ ᱠᱷᱚᱨᱚᱪᱮᱜᱼᱟ ᱥᱮ ᱟᱹᱰᱤᱜᱟᱱ ᱠᱚᱥᱴᱚ ᱢᱮᱱᱟᱜᱼᱟ᱾ ᱱᱩᱭᱮ ᱢᱮᱱ ᱠᱮᱜᱼᱟ ᱡᱮ ᱱᱚᱰᱮ ᱛᱤᱱᱟᱹᱜ ᱠᱚᱥᱴᱚ ᱢᱮᱱᱟᱜᱼᱟ ᱥᱮ ᱚᱱᱟ ᱠᱷᱚᱱ ᱵᱟᱦᱨᱮ ᱨᱮᱜᱮ ᱡᱟᱹᱥᱛᱤ ᱠᱚᱥᱴᱚ ᱢᱮᱱᱟᱜᱼᱟ᱾ ᱟᱨ ᱱᱚᱰᱮ ᱫᱚ ᱟᱢ ᱱᱟᱥᱮ ᱱᱟᱥᱮ ᱠᱷᱟᱴᱟᱜ ᱢᱮ, ᱛᱷᱚᱲᱟ ᱛᱷᱚᱲᱟ ᱰᱮᱞᱤ ᱠᱟᱛᱮᱢ ᱠᱷᱟᱴᱟᱣ ᱞᱮᱱᱠᱷᱟᱱ ᱤᱱᱟᱹᱜ ᱛᱮᱜᱮ ᱦᱩᱭᱩᱜᱼᱟ᱾ ᱟᱨ ᱢᱤᱫᱴᱮᱱ ᱠᱟᱛᱷᱟ, ᱱᱩᱭ ᱱᱚᱣᱟ ᱦᱚᱸᱭ ᱢᱮᱱᱮᱫᱼᱟ ᱡᱮ ᱢᱮᱱᱮᱫᱼᱟᱭ ᱱᱤᱛᱚᱜ ᱵᱟᱭ ᱢᱮᱱ, ᱢᱟᱱᱮ ᱜᱟᱞᱢᱟᱨᱟᱣ ᱞᱮᱱ, ᱱᱚᱣᱟ ᱠᱷᱚᱱ ᱞᱟᱦᱟᱨᱮ ᱱᱩᱭ ᱥᱟᱞᱟᱜ ᱟᱹᱰᱤᱜᱟᱱ ᱜᱟᱞᱢᱟᱨᱟᱣ ᱦᱩᱭᱱᱟ᱾ ᱱᱩᱭ ᱱᱚᱣᱟ ᱠᱟᱛᱷᱟ ᱦᱚᱸᱭ ᱢᱮᱱᱮᱫᱼᱟ ᱡᱮ ᱡᱮᱢᱚᱱ ᱵᱟᱦᱨᱮ ᱵᱚᱱ ᱪᱟᱞᱟᱜ ᱠᱟᱱᱟ, ᱚᱸᱰᱮ 8-10 ᱜᱷᱚᱱᱴᱟ ᱚᱸᱰᱮ ᱵᱚᱱ ᱠᱷᱟᱴᱟᱜ ᱠᱟᱱᱟ, ᱟᱨ ᱚᱱᱟ ᱞᱟᱹᱜᱤᱫ ᱛᱮ 250-300 ᱴᱟᱠᱟ ᱵᱚᱱ ᱧᱟᱢᱮᱫᱼᱟ᱾ ᱡᱩᱫᱤ ᱟᱵᱚ ᱚᱲᱟᱜ ᱨᱮᱜᱮ ᱡᱩᱫᱤ ᱵᱚᱱ ᱠᱷᱟᱴᱟᱣ ᱞᱮᱱᱠᱷᱟᱱ, ᱚᱲᱟᱜ ᱨᱮ ᱡᱩᱫᱤ ᱵᱚᱱ ᱠᱷᱟᱴᱟᱣ ᱞᱮᱱᱠᱷᱟᱱ, ᱡᱩᱫᱤ 8 ᱜᱷᱚᱱᱴᱟ ᱡᱩᱫᱤ ᱚᱲᱟᱜ ᱨᱮᱵᱚᱱ ᱠᱷᱟᱴᱟᱣ ᱞᱮᱱᱠᱷᱟᱱ, ᱯᱟᱞᱮ ᱚᱱᱟ 250 ᱨᱮᱱᱟᱜ 10 ᱜᱩᱱᱟᱹ ᱯᱚᱭᱥᱟ ᱦᱚᱸᱵᱚᱱ ᱠᱟᱢᱟᱣ ᱫᱟᱲᱮᱭᱟᱜᱼᱟ, ᱦᱩᱭ ᱫᱟᱲᱮᱭᱟᱜᱼᱟ᱾ ᱛᱚ ᱚᱱᱟᱛᱮ ᱟᱵᱚ ᱚᱱᱟ ᱜᱮᱵᱚᱱ ᱢᱚᱱᱮ ᱢᱟ ᱡᱮ ᱤᱧ ᱫᱚ ᱵᱟᱦᱨᱮ ᱨᱮᱜᱮᱧ ᱠᱟᱹᱢᱤ ᱠᱟᱱᱟ, ᱟᱨ ᱱᱚᱰᱮ ᱟᱯᱱᱟᱨᱟᱜ ᱠᱷᱮᱛ ᱨᱮᱜᱮ ᱢᱟ 8 ᱜᱷᱚᱱᱴᱟ ᱵᱚᱱ ᱠᱷᱟᱴᱟᱜ ᱢᱟ, ᱥᱮᱛᱟᱜ ᱨᱮᱵᱚᱱ ᱵᱮᱨᱮᱫ ᱢᱟ 6 ᱵᱟᱡᱮ ᱠᱷᱚᱱ ᱟᱹᱭᱩᱵ 6 ᱵᱟᱡᱮ ᱫᱷᱟᱹᱵᱤᱡ ᱵᱚᱱ ᱠᱷᱟᱴᱟᱜ ᱢᱟ᱾ ᱛᱚ ᱱᱤᱦᱟᱹᱛ ᱜᱮ ᱟᱵᱚ ᱯᱚᱭᱥᱟ ᱵᱚᱱ ᱠᱟᱢᱟᱣᱟ, ᱟᱨ ᱚᱸᱰᱮ ᱵᱟᱦᱨᱮ ᱠᱟᱹᱢᱤ ᱵᱚᱱ ᱪᱟᱞᱟᱜ ᱠᱟᱱᱟ, ᱚᱱᱟ ᱠᱷᱚᱱ 10 ᱜᱩᱱᱟᱹ ᱯᱚᱭᱥᱟ ᱵᱚᱱ ᱠᱟᱢᱟᱣᱟ ᱟᱨ ᱟᱵᱚ ᱵᱚᱱ ᱠᱤᱥᱟᱹᱬ ᱫᱟᱲᱮᱭᱟᱜᱼᱟ᱾ ᱥᱮ ᱡᱩᱫᱤ ᱠᱤᱥᱟᱹᱬ ᱵᱟᱵᱚᱱ ᱠᱤᱥᱟᱹᱬᱚᱜ ᱨᱮᱦᱚᱸ, ᱡᱮᱢᱚᱱ ᱵᱟᱦᱨᱮ ᱠᱟᱹᱢᱤ ᱛᱮ ᱤᱱᱠᱟᱹ ᱜᱮ ᱡᱤᱵᱚᱱ ᱪᱟᱞᱟᱜ ᱠᱟᱱ ᱛᱟᱵᱚᱱᱟ, ᱡᱚᱢ ᱧᱩ ᱪᱟᱞᱟᱜ ᱠᱟᱱᱟ, ᱥᱮ ᱠᱤᱪᱨᱤᱡ ᱠᱷᱟᱹᱰᱩᱣᱟᱹ ᱦᱩᱭᱩᱜ ᱠᱟᱱᱟ, ᱥᱟᱱᱟᱢᱟᱜ ᱦᱩᱭᱩᱜ ᱠᱟᱱᱟ, ᱛᱚ ᱤᱱᱟᱹᱜ ᱫᱚ ᱠᱚᱢ ᱥᱮ ᱠᱚᱢ ᱦᱩᱭᱩᱜ ᱛᱟᱵᱚᱱ ᱜᱮᱭᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱟᱨᱦᱚᱸ ᱮᱴᱟᱜ ᱴᱷᱮᱡ ᱦᱟᱸᱜ ᱟᱨᱦᱚᱸ ᱚᱱᱠᱟᱱ ᱠᱚ ᱟᱵᱚᱨᱮᱱ ᱪᱟᱥᱟ ᱦᱚᱲ ᱠᱚ ᱥᱮ ᱟᱨᱦᱚᱸ ᱥᱚᱢᱟᱡᱽ ᱥᱩᱥᱟᱹᱨᱤᱭᱟᱹ ᱦᱚᱲ ᱠᱚ ᱧᱟᱯᱟᱢᱚᱜ ᱞᱟᱹᱜᱤᱫ ᱥᱮᱱᱚᱜ ᱦᱩᱭᱩᱜᱼᱟ, ᱩᱱᱠᱩ ᱥᱟᱞᱟᱜ ᱜᱟᱞᱢᱟᱨᱟᱣ ᱟᱨᱦᱚᱸ ᱟᱯᱮ ᱠᱚᱧ ᱩᱫᱩᱜ ᱟᱯᱮᱭᱟ᱾ ᱢᱟ ᱥᱟᱱᱟᱢ ᱠᱚ ᱡᱚᱦᱟᱨ᱾